20 ᱩᱢᱮᱨ ᱨᱮᱱ ᱥᱟᱜᱮᱱ ᱠᱚᱞᱮᱡᱽ ᱨᱮ ᱚᱞᱚᱜ ᱚᱠᱛᱚ ᱟᱡ ᱯᱤᱨᱤᱛᱤᱭᱟᱹ ᱥᱚᱦᱟᱜᱤ ᱢᱮᱛᱟᱭ ᱠᱟᱱᱟᱭ, "ᱟᱢ ᱞᱟᱹᱜᱤᱫ ᱥᱟᱱᱟᱢᱟᱜ ᱤᱧ ᱠᱚᱨᱟᱣ ᱫᱟᱲᱮᱭᱟᱜᱼᱟ ᱟᱨ ᱟᱢ ᱵᱮᱜᱚᱨ ᱵᱟᱹᱧ ᱛᱟᱦᱮᱸ ᱫᱟᱲᱮᱭᱟᱜᱼᱟ᱾" ᱢᱮᱱᱠᱷᱟᱱ ᱵᱟᱨᱥᱤᱧ ᱛᱟᱭᱚᱢ ᱟᱹᱠᱤᱱ ᱢᱩᱫᱽᱨᱮ ᱥᱤᱢᱯᱤᱞ ᱠᱷᱟᱹᱯᱟᱹᱨᱤ ᱦᱩᱭᱮᱱ ᱠᱷᱟᱱ ᱜᱮ ᱥᱟᱜᱮᱱ ᱫᱚ ᱥᱚᱦᱟᱜᱤ ᱥᱟᱶ ᱵᱨᱮᱠᱟᱯ ᱩᱛᱟᱹᱨ ᱠᱮᱜᱼᱟᱭ᱾ ᱥᱟᱜᱮᱱ ᱞᱮᱠᱟᱱ ᱱᱚᱝᱠᱟᱱ ᱢᱤᱪᱷᱟᱹ ᱯᱨᱚᱢᱤᱥ ᱯᱨᱟᱭ ᱦᱚᱲ ᱜᱮᱠᱚ ᱠᱚᱨᱟᱣ ᱜᱮᱭᱟ, ᱪᱮᱫᱟᱜ ᱥᱮ ᱱᱟᱦᱟᱜ ᱫᱚ ᱚᱠᱚᱭ ᱚᱠᱚᱭᱟᱜ ᱠᱟᱛᱷᱟ ᱠᱚ ᱫᱚᱦᱚᱭᱮᱫᱟ᱾ ᱢᱮᱱᱠᱷᱟᱱ ᱛᱮᱦᱮᱧ ᱫᱚ ᱮᱢᱚᱱ ᱢᱤᱫ ᱦᱚᱲᱟᱜ ᱱᱟᱜᱟᱢᱤᱧ ᱢᱮᱛᱟ ᱯᱮᱭᱟ, ᱡᱟᱦᱟᱸᱭ ᱫᱚ ᱟᱭᱤᱡ ᱚᱲᱟᱜ ᱜᱚᱢᱠᱮ ᱠᱷᱟᱹᱛᱤᱨ 360 ᱯᱷᱤᱴ ᱨᱮᱱᱟᱜ ᱵᱩᱨᱩᱭ ᱠᱩᱴᱟᱹᱢ ᱨᱟᱹᱯᱩᱫ ᱠᱟᱛᱮ ᱰᱟᱦᱟᱨ ᱮ ᱵᱮᱱᱟᱣ ᱟᱠᱟᱫᱟᱭ᱾ ᱛᱮᱦᱮᱧ ᱠᱷᱚᱱ ᱴᱷᱤᱠ 90 ᱥᱮᱨᱢᱟ ᱞᱟᱦᱟ ᱵᱤᱦᱟᱨ ᱯᱚᱱᱚᱛ ᱨᱮᱱᱟᱜ ᱜᱮᱦᱞᱟᱨ ᱟᱛᱳ ᱨᱮ ᱫᱚᱥᱨᱚᱛᱷ ᱢᱟᱹᱡᱷᱤ ᱧᱩᱛᱩᱢᱟᱱ ᱢᱤᱫ ᱫᱤᱞᱫᱟᱨ ᱠᱚᱲᱟᱭ ᱡᱟᱱᱟᱢ ᱞᱮᱱᱟ᱾ ᱢᱟᱹᱡᱷᱤ, ᱱᱚᱣᱟ ᱥᱟᱨᱱᱮᱢ ᱟᱸᱡᱚᱢ ᱛᱮᱜᱮ ᱯᱮ ᱵᱩᱡᱽ ᱫᱟᱲᱮᱭᱟᱜ ᱠᱟᱱ ᱜᱮᱭᱟ ᱡᱮ ᱱᱩᱭ ᱫᱚ ᱟᱹᱰᱤ ᱢᱟᱨᱟᱝ ᱠᱤᱥᱟᱹᱲ ᱜᱷᱟᱨᱚᱸᱡᱽ ᱨᱮᱱ ᱦᱚᱯᱚᱱ ᱫᱚ ᱵᱟᱝ ᱮ ᱛᱟᱦᱮᱸ ᱠᱟᱱᱟᱭ ᱥᱮ ᱵᱟᱢᱲᱮ ᱫᱚ ᱵᱟᱝ ᱮ ᱛᱟᱦᱮᱸ ᱠᱟᱱᱟᱭ᱾ ᱫᱚᱥᱨᱚᱛᱷ ᱫᱚ ᱡᱩᱣᱟᱹᱱ ᱩᱢᱮᱨ ᱠᱷᱚᱱ ᱜᱮ ᱫᱷᱟᱱᱵᱟᱫᱽ ᱨᱮᱱᱟᱜ ᱢᱤᱫ ᱠᱳᱞ ᱢᱟᱭᱤᱱᱥ ᱨᱮ ᱞᱮᱵᱟᱨ ᱞᱮᱠᱟᱛᱮ ᱠᱟᱹᱢᱤ ᱠᱟᱱ ᱛᱟᱦᱮᱱᱟᱭ᱾ ᱠᱤᱪᱷᱩ ᱥᱮᱨᱢᱟ ᱠᱟᱹᱢᱤ ᱛᱟᱭᱚᱢ ᱜᱮ ᱚᱲᱟᱜ ᱨᱮ ᱨᱩᱣᱟᱹᱲ ᱠᱟᱛᱮ ᱯᱷᱟᱹᱜᱩᱱᱤ ᱧᱩᱛᱩᱢᱟᱱ ᱢᱤᱫ ᱠᱩᱲᱤ ᱥᱟᱶ ᱦᱚᱸ ᱵᱟᱯᱞᱟ ᱦᱩᱭ ᱞᱮᱱ ᱛᱟᱭ ᱛᱟᱦᱮᱱᱟ᱾ ᱡᱚᱫᱤᱭᱳ ᱱᱩᱭᱟᱜ ᱤᱫᱤ ᱠᱟᱛᱮ 2015 ᱥᱟᱞ ᱨᱮ ᱢᱤᱫ ᱵᱚᱞᱤᱣᱩᱰ ᱯᱷᱤᱞᱢ ᱦᱚᱸ ᱵᱮᱱᱟᱣ ᱟᱠᱟᱱᱟ, ᱡᱟᱦᱟᱸ ᱨᱮᱱᱟᱜ ᱧᱩᱛᱩᱢ ᱫᱚ ᱢᱟᱹᱡᱷᱤ ᱫᱟ ᱢᱟᱣᱩᱱᱴᱮᱱ ᱢᱮᱱ᱾ ᱱᱚᱣᱟ ᱯᱷᱤᱞᱢ ᱨᱮ ᱫᱚᱥᱨᱚᱛᱷ ᱢᱟᱹᱡᱷᱤᱭᱟᱜ ᱨᱳᱞ ᱮ ᱯᱞᱮ ᱟᱠᱟᱫᱟ ᱱᱟᱣᱟᱡᱩᱫᱽᱫᱤᱱ ᱥᱤᱫᱫᱤᱠᱤ ᱟᱨ ᱯᱷᱟᱹᱜᱩᱱᱤᱭᱟᱜ ᱨᱳᱞ ᱮ ᱯᱞᱮ ᱟᱠᱟᱫᱟᱭ ᱨᱟᱫᱷᱤᱠᱟ ᱟᱯᱴᱮ᱾ ᱤᱧᱟᱹᱜ ᱢᱚᱱᱮ ᱞᱟᱹᱭ ᱫᱟᱭ ᱱᱚᱣᱟ ᱢᱩᱵᱷᱤ ᱫᱚ ᱟᱹᱰᱤ ᱦᱚᱲ ᱜᱮ ᱠᱚᱢ ᱵᱮᱥᱤ ᱵᱚᱱ ᱧᱮᱞ ᱟᱠᱟᱫᱟ, ᱢᱮᱱᱠᱷᱟᱱ ᱯᱷᱤᱞᱢ ᱨᱮ ᱡᱟᱦᱟᱸ ᱛᱤᱱᱟᱹᱜ ᱠᱚ ᱩᱫᱩᱜ ᱦᱚᱪᱚ ᱟᱠᱟᱫᱟ ᱚᱱᱟᱨᱮ 60% ᱜᱮ ᱢᱤᱪᱷᱟᱹ ᱜᱮᱭᱟ᱾ ᱫᱮᱞᱟ ᱛᱟᱦᱞᱮ ᱛᱮᱦᱮᱧ ᱵᱚᱱ ᱵᱟᱲᱟᱭ ᱞᱮᱜᱮ ᱫᱚᱥᱨᱚᱛᱷ ᱢᱟᱹᱡᱷᱤᱭᱟᱜ ᱥᱟᱹᱨᱤ ᱠᱟᱹᱦᱱᱤ ᱪᱮᱫ ᱠᱟᱱᱟ᱾ ᱡᱚᱛᱚ ᱦᱚᱲ ᱜᱮ ᱢᱮᱫ ᱛᱮᱵᱚᱱ ᱧᱮᱞ ᱮᱫᱟ ᱡᱮ ᱟᱹᱫᱤᱵᱟᱹᱥᱤ ᱴᱨᱟᱭᱵᱮᱞ ᱟᱛᱳ ᱠᱚᱫᱚ ᱩᱱᱟᱹᱜ ᱵᱟᱝ ᱰᱮᱵᱷᱞᱚᱯᱢᱮᱱᱴ ᱜᱮᱭᱟ᱾ ᱱᱮᱛᱟᱨ ᱫᱷᱟᱹᱵᱤᱡ ᱦᱚᱸ ᱥᱠᱩᱞ ᱵᱟᱝ ᱛᱟᱦᱮᱱᱟ, ᱦᱚᱥᱯᱤᱴᱟᱞ, ᱢᱟᱨᱠᱮᱴ ᱮᱢᱟᱱ ᱠᱚ ᱥᱮᱱᱚᱜ ᱞᱟᱹᱜᱤᱫ ᱱᱟᱯᱟᱭ ᱰᱟᱦᱟᱨ ᱦᱚᱸ ᱵᱟᱝ ᱛᱟᱦᱮᱱᱟ᱾ ᱚᱱᱠᱟᱜᱮ ᱚᱱᱟ ᱴᱟᱭᱤᱢ ᱫᱚᱥᱨᱚᱛᱷ ᱢᱟᱹᱡᱷᱤ ᱛᱟᱠᱚᱣᱟᱜ ᱟᱛᱳ ᱜᱮᱦᱞᱟᱨ ᱨᱮᱦᱚᱸ ᱦᱚᱥᱯᱤᱴᱟᱞ, ᱢᱟᱨᱠᱮᱴ ᱥᱮᱱᱚᱜ ᱞᱟᱹᱜᱤᱫ ᱰᱟᱦᱟᱨ ᱵᱟᱝ ᱛᱟᱦᱮᱸ ᱞᱮᱱᱟ᱾ ᱟᱠᱚᱣᱟᱜ ᱟᱛᱳ ᱫᱚ ᱫᱷᱤᱨᱤ ᱨᱮᱱᱟᱜ ᱦᱩᱰᱤᱧ ᱢᱟᱨᱟᱝ ᱵᱩᱨᱩ ᱠᱚᱛᱮ ᱜᱷᱮᱨᱟᱣ ᱛᱟᱦᱮᱸ ᱞᱮᱱᱟ᱾ ᱥᱩᱨ ᱨᱮᱱᱟᱜ ᱢᱟᱨᱠᱮᱴ ᱫᱚ ᱛᱟᱦᱮᱸ ᱞᱮᱱᱟ ᱣᱟᱡᱤᱨᱜᱚᱸᱡᱽ, ᱚᱱᱟ ᱦᱚᱸ 50 ᱠᱷᱚᱱ 60 ᱠᱤᱞᱳᱢᱤᱴᱟᱨ ᱥᱟᱺᱜᱤᱧ ᱨᱮ, ᱪᱮᱫᱟᱜ ᱥᱮ ᱵᱩᱨᱩ ᱠᱷᱟᱹᱛᱤᱨ ᱟᱹᱰᱤ ᱥᱟᱺᱜᱤᱧ ᱟᱹᱪᱩᱨ ᱯᱟᱹᱪᱩᱨ ᱠᱟᱛᱮ ᱥᱮᱱᱚᱜ ᱛᱟᱠᱚ ᱦᱩᱭᱩᱜ ᱛᱟᱦᱮᱱᱟ᱾ ᱴᱨᱟᱭᱵᱟᱞ ᱨᱮᱸᱜᱮᱡ ᱜᱟᱛᱟᱠ ᱨᱮᱱ ᱦᱚᱲ ᱠᱚᱫᱚ ᱟᱹᱰᱤ ᱥᱮᱫᱟᱭ ᱠᱷᱚᱱ ᱜᱮ ᱵᱤᱨ ᱵᱩᱨᱩ ᱫᱟᱨᱮ ᱱᱟᱹᱲᱤ ᱥᱟᱞᱟᱜ ᱢᱤᱫᱴᱟᱝ ᱵᱷᱮᱜᱟᱨ ᱨᱚᱠᱚᱢᱟᱜ ᱠᱟᱱᱮᱠᱥᱮᱱ ᱢᱮᱱᱟᱜ ᱛᱟᱵᱚᱱᱟ, ᱚᱱᱟᱛᱮ ᱟᱹᱰᱤ ᱥᱮᱫᱟᱭ ᱠᱷᱚᱱ ᱜᱮ ᱟᱵᱚ ᱫᱚ ᱟᱹᱰᱤ ᱦᱚᱲ ᱜᱮ ᱵᱤᱨ ᱵᱩᱨᱩ ᱨᱮᱱᱟᱜ ᱫᱟᱨᱮ ᱱᱟᱹᱲᱤ, ᱥᱟᱦᱟᱱ ᱥᱟᱠᱟᱢ ᱠᱤᱨᱤᱧ ᱟᱹᱠᱷᱨᱤᱧ ᱠᱟᱛᱮ ᱜᱮ ᱞᱟᱡ ᱵᱚᱱ ᱪᱟᱞᱟᱣ ᱛᱟᱦᱮᱱᱟ᱾ ᱫᱚᱥᱨᱚᱛᱷ ᱢᱟᱹᱡᱷᱤ ᱦᱚᱸ ᱥᱮᱢ ᱱᱚᱣᱟ ᱯᱮᱥᱟ ᱜᱮ ᱛᱟᱦᱮᱸ ᱠᱟᱱ ᱛᱟᱭᱟ ᱵᱟᱯᱞᱟ ᱛᱟᱭᱚᱢ ᱠᱷᱚᱱ ᱫᱚ᱾ ᱚᱱᱟᱛᱮ 1959 ᱥᱟᱞ ᱨᱮ ᱟᱡ ᱮᱨᱟ ᱵᱩᱨᱩ ᱯᱟᱨᱚᱢ ᱠᱟᱛᱮ ᱫᱚᱥᱨᱚᱛᱷ ᱞᱟᱹᱜᱤᱫ ᱫᱟᱠᱟ ᱤᱫᱤ ᱥᱮᱱᱚᱜ ᱠᱟᱱ ᱛᱟᱦᱮᱱᱟᱭ, ᱢᱮᱱᱠᱷᱟᱱ ᱵᱩᱨᱩ ᱯᱟᱨᱚᱢ ᱚᱠᱛᱚ ᱛᱚᱦᱚᱫ ᱵᱷᱤᱸᱫᱟᱹᱲ ᱠᱟᱛᱮ ᱫᱟᱠᱟ ᱩᱛᱩ ᱦᱟᱹᱨᱤᱡ ᱥᱟᱶᱛᱮ ᱟᱡ ᱦᱚᱸ ᱜᱩᱰᱨᱟᱹ ᱧᱩᱨᱦᱩ ᱠᱟᱛᱮ ᱡᱚᱠᱷᱚᱢ ᱞᱮᱱ ᱛᱟᱦᱮᱱᱟᱭ᱾ ᱫᱚᱥᱨᱚᱛᱷ ᱟᱡ ᱚᱲᱟᱜ ᱜᱚᱢᱠᱮ ᱯᱷᱟᱹᱜᱩᱱᱤ ᱵᱷᱟᱜᱮ ᱞᱮᱠᱟ ᱰᱚᱠᱴᱚᱨ ᱠᱚᱴᱷᱮᱱ ᱵᱟᱝ ᱮ ᱴᱨᱤᱴᱢᱮᱱᱴ ᱦᱚᱪᱚ ᱞᱮᱫᱮ ᱠᱷᱟᱱ ᱜᱮ ᱠᱤᱪᱷᱩ ᱫᱤᱱ ᱛᱟᱭᱚᱢ ᱜᱮ ᱵᱚᱸᱜᱟ ᱛᱟᱞᱟᱭᱮᱱᱟᱭ᱾ ᱦᱚᱥᱯᱤᱴᱟᱞ ᱵᱟᱝ ᱤᱫᱤ ᱨᱮᱱᱟᱜ ᱠᱟᱨᱚᱱ ᱫᱚ ᱯᱟᱹᱭᱞᱟᱹ ᱨᱮᱜᱮᱧ ᱞᱟᱹᱭ ᱠᱮᱜᱼᱟ, ᱟᱠᱚᱣᱟᱜ ᱟᱛᱳ ᱥᱩᱨ ᱥᱩᱯᱩᱨ ᱨᱮ ᱠᱳᱱᱳ ᱦᱚᱥᱯᱤᱴᱟᱞ ᱵᱟᱝ ᱛᱟᱦᱮᱸ ᱞᱮᱱᱟ᱾ ᱱᱚᱝᱠᱟᱱ ᱱᱟᱱᱟ ᱦᱩᱱᱟᱹᱨ ᱛᱤᱛᱤᱠᱠᱷᱟ ᱵᱟᱨᱚ ᱡᱟᱞᱟᱛᱮ ᱫᱤᱞᱫᱟᱨ ᱫᱚᱥᱨᱚᱛᱷ ᱢᱟᱹᱡᱷᱤ ᱯᱞᱮᱱ ᱠᱮᱜᱼᱟᱭ ᱡᱮ ᱟᱫᱚ ᱟᱛᱳ ᱨᱮᱱ ᱚᱠᱚᱭ ᱦᱚᱸ ᱵᱤᱱᱟᱹ ᱴᱨᱤᱴᱢᱮᱱᱴ ᱛᱮ ᱵᱟᱝ ᱠᱚ ᱜᱩᱡᱩᱜᱼᱟ᱾ ᱚᱱᱟᱛᱮ 1960 ᱥᱟᱞ ᱨᱮ 360 ᱯᱷᱤᱴ ᱨᱮᱱᱟᱜ ᱫᱷᱤᱨᱤ ᱵᱩᱨᱩ ᱪᱷᱤᱱᱤ ᱦᱟᱹᱛᱩᱲᱤ ᱛᱮ ᱠᱩᱴᱟᱹᱢ ᱨᱟᱹᱯᱩᱫ ᱠᱟᱛᱮ ᱰᱟᱦᱟᱨ ᱵᱮᱱᱟᱣ ᱨᱮᱱᱟᱜ ᱠᱟᱹᱢᱤ ᱦᱚᱨᱟ ᱦᱚᱸᱭ ᱮᱦᱚᱵ ᱞᱮᱫ ᱛᱟᱦᱮᱱᱟ᱾ ᱯᱟᱹᱭᱞᱟᱹ ᱯᱟᱹᱭᱞᱟᱹ ᱫᱚ ᱚᱲᱟᱜ ᱦᱚᱲ ᱥᱟᱶᱛᱮ ᱟᱛᱳ ᱨᱮᱱ ᱦᱚᱲ ᱵᱚᱦᱚᱜ ᱞᱚᱞᱚ ᱯᱟᱜᱽᱞᱟ ᱠᱚ ᱢᱮᱛᱟᱭ ᱠᱟᱱ ᱛᱟᱦᱮᱱᱟ᱾ ᱢᱮᱱᱠᱷᱟᱱ ᱩᱱᱤᱭᱟᱜ ᱢᱚᱱᱮ ᱨᱮᱱᱟᱜ ᱫᱟᱲᱮ ᱫᱚ ᱛᱤᱥ ᱦᱚᱸ ᱵᱟᱝ ᱪᱟᱵᱟ ᱞᱮᱱ ᱛᱟᱭ ᱛᱮᱜᱮ ᱯᱷᱟᱭᱱᱟᱞᱤ 22 ᱥᱮᱨᱢᱟ ᱛᱟᱭᱚᱢ, ᱢᱮᱱᱫᱚ 1982 ᱥᱟᱞ ᱨᱮ ᱯᱩᱨᱟᱹ ᱩᱱ ᱢᱟᱨᱟᱝ ᱵᱩᱨᱩ ᱨᱟᱹᱯᱩᱫ ᱠᱟᱛᱮ ᱢᱟᱨᱠᱮᱴ ᱪᱟᱞᱟᱣ ᱨᱮᱱᱟᱜ ᱰᱟᱦᱟᱨ ᱦᱚᱸᱭ ᱵᱮᱱᱟᱣ ᱥᱟᱹᱨᱤ ᱠᱮᱜᱼᱟᱭ᱾ ᱩᱱ ᱫᱚ ᱠᱷᱟᱹᱞᱤ ᱟᱠᱚ ᱟᱛᱳ ᱨᱮᱱ ᱦᱚᱲ ᱥᱩᱢᱩᱝ ᱫᱚ ᱵᱟᱝ, ᱵᱤᱦᱟᱨ ᱯᱚᱱᱚᱛ ᱨᱮᱱ ᱢᱩᱠᱠᱷᱚᱢᱚᱱᱛᱨᱤ ᱦᱚᱸᱭ ᱵᱷᱟᱹᱲᱩᱢᱵᱷᱟᱜ ᱞᱮᱱ ᱛᱟᱦᱮᱱᱟᱭ᱾ ᱟᱨ ᱩᱱᱜᱮ ᱢᱤᱰᱤᱭᱟ ᱨᱤᱯᱳᱨᱴᱟᱨ ᱠᱚ ᱫᱚᱥᱨᱚᱛᱷ ᱢᱟᱹᱡᱷᱤᱭᱟᱜ ᱠᱷᱚᱵᱚᱨ ᱠᱚ ᱯᱟᱥᱱᱟᱣ ᱠᱮᱫᱟ ᱫᱮᱥ ᱵᱤᱫᱮᱥ ᱨᱮ᱾ ᱫᱚᱥᱨᱚᱛᱷ ᱢᱟᱹᱡᱷᱤᱭᱟᱜ ᱵᱮᱱᱟᱣ ᱟᱠᱟᱱ ᱰᱟᱦᱟᱨ ᱜᱚᱭᱟ ᱰᱤᱥᱴᱨᱤᱠᱴ ᱨᱮᱱᱟᱜ ᱟᱛᱨᱤ ᱟᱨ ᱣᱟᱡᱤᱨᱜᱚᱸᱡᱽ ᱢᱩᱫᱽ ᱨᱮᱱᱟᱜ 55 ᱠᱤᱞᱳᱢᱤᱴᱟᱨ ᱰᱤᱥᱴᱮᱱᱥ ᱨᱤᱰᱤᱭᱩᱥ ᱠᱟᱛᱮ ᱠᱷᱟᱹᱞᱤ 15 ᱠᱤᱞᱳᱢᱤᱴᱟᱨ ᱦᱚᱪᱚ ᱠᱮᱜᱼᱟᱭ᱾ ᱡᱷᱚᱛᱚ ᱦᱚᱲ ᱠᱷᱮᱯᱟ ᱠᱚ ᱢᱚᱱᱮ ᱞᱮᱫᱮ ᱨᱮᱦᱚᱸ ᱜᱮᱦᱞᱟᱨ ᱟᱛᱳ ᱨᱮᱱ ᱥᱟᱭ ᱥᱟᱭ ᱦᱚᱲᱟᱜ ᱡᱤᱭᱚᱱᱮ ᱥᱚᱡᱷᱮ ᱟᱠᱟᱫᱟ᱾ ᱫᱚᱥᱨᱚᱛᱷ ᱢᱟᱹᱡᱷᱤ ᱨᱮᱥᱯᱮᱠᱴ ᱮᱢ ᱞᱟᱹᱜᱤᱫ ᱵᱤᱦᱟᱨ ᱜᱚᱵᱷᱚᱨᱱᱢᱮᱱᱴ 2006 ᱥᱟᱞ ᱨᱮ ᱯᱚᱫᱽᱢᱚᱥᱨᱤ ᱮᱣᱟᱨᱰ ᱧᱟᱢ ᱞᱟᱹᱜᱤᱫ ᱧᱩᱛᱩᱢ ᱦᱚᱸᱭ ᱵᱟᱪᱷᱟᱣ ᱞᱮᱫ ᱛᱟᱦᱮᱱᱟ᱾ ᱟᱨ 2016 ᱥᱟᱞ ᱨᱮ ᱯᱟᱨᱥᱚᱱᱟᱞᱤᱴᱤᱥ ᱚᱯᱷ ᱵᱤᱦᱟᱨ ᱥᱤᱨᱤᱡᱽ ᱨᱮ ᱤᱱᱰᱤᱭᱟᱱ ᱯᱳᱥᱴ ᱫᱟᱨᱟᱭ ᱛᱮ ᱢᱤᱫ ᱥᱴᱮᱢᱯ ᱦᱚᱸ ᱩᱰᱩᱠ ᱞᱮᱱᱟ᱾ ᱥᱟᱶᱛᱮ ᱟᱭᱟᱜ ᱵᱮᱱᱟᱣ ᱟᱠᱟᱱ ᱰᱟᱦᱟᱨ ᱫᱚ ᱫᱚᱥᱨᱚᱛᱷ ᱢᱟᱹᱡᱷᱤ ᱫᱟᱨ ᱧᱩᱛᱩᱢ ᱛᱮ ᱪᱷᱟᱹᱴᱭᱟᱹᱨ ᱟᱠᱟᱱᱟ᱾ ᱢᱟ ᱮᱱᱠᱷᱟᱱ ᱟᱢ ᱦᱚᱸ ᱡᱩᱫᱤ ᱟᱢᱤᱡ ᱫᱩᱞᱟᱹᱲᱤᱭᱟᱹ ᱞᱟᱹᱜᱤᱫ ᱯᱟᱦᱟᱲᱮᱢ ᱯᱟᱹᱴᱩᱵ ᱟᱠᱟᱫ ᱠᱷᱟᱱ, ᱱᱚᱣᱟ ᱵᱷᱤᱰᱤᱭᱳ ᱥᱮᱭᱟᱨ ᱫᱚ ᱟᱞᱚᱢ ᱦᱤᱲᱤᱧᱟ᱾ ᱚᱵᱚᱥᱥᱳᱭ ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚ ᱞᱮᱯᱮ, ᱱᱚᱣᱟ ᱥᱟᱹᱨᱤ ᱜᱷᱚᱴᱚᱱᱟ ᱚᱠᱟ ᱞᱮᱠᱟ ᱯᱮ ᱵᱩᱡᱽ ᱠᱮᱜᱼᱟ᱾